ᱟᱠᱚ ᱟᱹᱛᱩ ᱨᱮ ᱰᱟᱦᱟᱨ ᱵᱟᱹᱱᱩᱜ ᱛᱮ ᱵᱷᱳᱴ ᱠᱚ ᱵᱚᱨᱡᱚᱱ ᱠᱮᱜᱼᱟ ᱟᱹᱛᱩ ᱦᱚᱲ᱾ ᱟᱠᱚ ᱟᱹᱛᱩ ᱛᱮ ᱥᱮᱱᱚᱜ ᱞᱟᱹᱜᱤᱫ ᱰᱟᱦᱟᱨ ᱵᱟᱹᱱᱩᱜᱼᱟ, ᱵᱟᱝᱢᱟ ᱥᱚᱲᱚᱠ ᱵᱟᱹᱱᱩᱜᱼᱟ᱾ ᱚᱱᱟ ᱠᱷᱟᱹᱛᱤᱨ 2024 ᱥᱟᱫᱷᱟᱨᱚᱱ ᱱᱤᱨᱵᱟᱪᱚᱱ ᱵᱷᱳᱴ ᱠᱚ ᱵᱚᱨᱡᱚᱱ ᱠᱮᱜᱼᱟ᱾ ᱚᱱᱟ ᱟᱹᱛᱩ ᱨᱤᱱ ᱦᱚᱲ ᱟᱫᱚ ᱵᱷᱳᱴ ᱵᱟᱝ ᱠᱚ ᱮᱢᱟ᱾ ᱟᱭᱢᱟ ᱜᱟᱱ ᱫᱷᱟᱣ ᱯᱨᱚᱥᱟᱥᱚᱱ ᱴᱷᱮᱱ ᱱᱮᱦᱚᱨ ᱛᱟᱭᱚᱢ ᱨᱮᱦᱚᱸ ᱟᱠᱚᱣᱟᱜ ᱰᱟᱦᱟᱨ ᱵᱟᱝ ᱦᱩᱭ ᱞᱮᱱᱟ᱾ ᱢᱮᱱᱫᱚ ᱥᱚᱨᱯᱚᱧᱪ ᱠᱷᱚᱱ ᱮᱦᱚᱵ ᱠᱟᱛᱮ ᱵᱤᱰᱤᱳ, ᱠᱚᱞᱮᱠᱴᱚᱨ, ᱥᱚᱵ ᱠᱚᱞᱮᱠᱴᱚᱨ ᱮᱢᱟᱱ ᱠᱚ ᱟᱠᱚᱣᱟᱜ ᱟᱹᱨᱡᱤ ᱥᱟᱠᱟᱢ ᱪᱮ ᱫᱚᱨᱠᱷᱟᱥᱛᱚ ᱮᱢ ᱠᱟᱛᱮ ᱨᱮᱦᱚᱸ ᱟᱠᱚ ᱟᱹᱛᱩ ᱪᱮ ᱟᱠᱚ ᱚᱲᱟᱜ ᱛᱮ ᱥᱮᱱᱚᱜ ᱞᱟᱹᱜᱤᱫ ᱱᱟᱯᱟᱭ ᱰᱟᱦᱟᱨ ᱵᱟᱝ ᱦᱩᱭ ᱞᱮᱱ ᱠᱷᱟᱹᱛᱤᱨ ᱛᱮ ᱱᱮᱥᱟᱜ 2024 ᱥᱟᱫᱷᱟᱨᱚᱱ ᱱᱤᱨᱵᱟᱪᱚᱱ ᱨᱮ ᱵᱷᱳᱴ ᱵᱟᱠᱚ ᱮᱢᱟ ᱪᱮ ᱵᱷᱳᱴ ᱠᱚ ᱵᱚᱨᱡᱚᱱᱟ ᱢᱮᱱᱛᱮ ᱚᱞ ᱠᱟᱛᱮ ᱵᱤᱰᱤᱳ, ᱥᱚᱵ ᱠᱚᱞᱮᱠᱴᱚᱨ ᱟᱨ ᱠᱚᱞᱮᱠᱴᱚᱨ ᱠᱚ ᱮᱢ ᱟᱠᱟᱫᱮᱭᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱭᱟᱜ ᱛᱟᱨᱟᱢᱟᱨᱟ ᱯᱚᱧᱪᱟᱭᱚᱛ ᱢᱩᱠᱛᱟᱡᱷᱚᱨᱤ ᱦᱚ ᱥᱟᱹᱦᱤ ᱨᱮ, ᱵᱟᱝᱢᱟ ᱢᱩᱠᱩᱴᱡᱷᱩᱨ ᱦᱚ ᱥᱟᱹᱦᱤ ᱛᱮ ᱥᱮᱱᱚᱜ ᱞᱟᱹᱜᱤᱫ ᱰᱟᱦᱟᱨ ᱜᱮ ᱵᱟᱹᱱᱩᱜᱼᱟ᱾ ᱮᱴᱟᱜ ᱦᱚᱲᱟᱜ ᱵᱟᱹᱫᱽ ᱜᱚᱰᱟ ᱠᱚᱛᱮ ᱛᱟᱲᱟᱢ ᱛᱟᱲᱟᱢ ᱛᱮ ᱦᱤᱡᱩᱜ ᱥᱮᱱᱚᱜ ᱠᱟᱱᱟ ᱠᱚ᱾ ᱟᱨ ᱚᱱᱟ ᱦᱚ ᱥᱟᱹᱦᱤ ᱨᱮᱜᱮ 30 ᱠᱷᱚᱱ 40 ᱚᱲᱟᱜ ᱦᱚᱲ ᱢᱮᱱᱟᱜ ᱠᱚᱣᱟ, ᱡᱟᱦᱟᱸᱭ ᱴᱚᱞᱟ ᱨᱮ ᱪᱮ ᱦᱤᱡᱩᱜ ᱥᱮᱱᱚᱜ ᱞᱟᱹᱜᱤᱫ ᱥᱚᱲᱚᱠ ᱜᱮ ᱵᱟᱹᱱᱩᱜᱼᱟ, ᱡᱟᱦᱟᱸ ᱦᱩᱰᱤᱧ ᱦᱩᱰᱤᱧ ᱛᱟᱲᱟᱢ ᱦᱚᱨ ᱢᱮᱱᱟᱜᱼᱟ᱾ ᱟᱨ ᱚᱱᱟ ᱵᱟᱫᱮ ᱥᱚᱨᱠᱟᱨ ᱯᱟᱥᱴᱟ ᱠᱷᱚᱱ ᱱᱤᱛ ᱫᱷᱟᱹᱨᱤᱡ ᱛᱮ ᱚᱱᱟ ᱴᱚᱞᱟ ᱛᱮ ᱥᱚᱲᱚᱠ ᱜᱮ ᱵᱟᱝ ᱠᱚ ᱵᱮᱱᱟᱣ ᱟᱠᱟᱫᱼᱟ᱾ ᱟᱨ ᱚᱱᱟ ᱤᱫᱤ ᱠᱟᱛᱮ ᱟᱭᱢᱟ ᱜᱟᱱ ᱫᱷᱟᱣ ᱯᱨᱚᱥᱟᱥᱚᱱ ᱴᱷᱮᱱ ᱠᱚ ᱱᱮᱦᱚᱨ ᱞᱮᱱ ᱨᱮᱦᱚᱸ ᱩᱱᱠᱩ ᱯᱨᱚᱥᱟᱥᱚᱱ ᱟᱠᱚ ᱟᱹᱛᱩ ᱞᱟᱹᱜᱤᱫ ᱥᱚᱲᱚᱠ ᱪᱮ ᱰᱟᱦᱟᱨ ᱵᱟᱝ ᱮ ᱵᱮᱱᱟᱣ ᱟᱠᱟᱫ ᱠᱷᱟᱹᱛᱤᱨ ᱛᱮ ᱱᱮᱥᱟᱜ ᱥᱟᱫᱷᱟᱨᱚᱱ ᱱᱤᱨᱵᱟᱪᱚᱱ, ᱵᱟᱝᱢᱟ 2024 ᱥᱟᱫᱷᱟᱨᱚᱱ ᱱᱤᱨᱵᱟᱪᱚᱱ ᱵᱷᱳᱴ ᱠᱚ ᱵᱚᱨᱡᱚᱱᱟ ᱢᱮᱱᱛᱮ ᱟᱹᱛᱩ ᱦᱚᱲ ᱚᱞ ᱠᱟᱛᱮ ᱴᱷᱟᱹᱠᱩᱨᱢᱩᱸᱰᱟᱹ ᱵᱤᱰᱤᱳ ᱥᱚᱯᱱᱮᱥᱚᱨ ᱵᱮᱦᱮᱨᱟ ᱚᱞ ᱠᱟᱛᱮ ᱠᱚ ᱮᱢ ᱟᱠᱟᱫᱮᱭᱟ᱾ ᱥᱟᱶ ᱥᱟᱶᱛᱮ ᱠᱚᱨᱚᱧᱡᱤᱭᱟᱹ ᱥᱚᱵ ᱠᱚᱞᱮᱠᱴᱚᱨ ᱯᱨᱮᱢᱟᱝᱥᱩ ᱪᱟᱸᱫᱽ ᱟᱨ ᱢᱚᱭᱩᱨᱵᱷᱚᱸᱡᱽ ᱠᱚᱞᱮᱠᱴᱚᱨ ᱦᱚᱸ ᱚᱞ ᱠᱟᱛᱮ ᱠᱚ ᱮᱢ ᱟᱠᱟᱫᱮᱭᱟ ᱡᱮ ᱱᱮᱥᱟᱜ ᱵᱷᱳᱴ ᱫᱚ ᱟᱞᱮ ᱵᱟᱞᱮ ᱥᱟᱹᱢᱤᱞᱚᱜᱼᱟ, ᱱᱮᱥᱟᱜ ᱵᱷᱳᱴ ᱮᱢ ᱨᱮ ᱟᱞᱮ ᱵᱟᱞᱮ ᱥᱟᱹᱢᱤᱞᱚᱜᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾